ᱱᱤᱛ ᱦᱚᱸ ᱵᱟᱹᱧ ᱢᱚᱱᱮᱭᱮᱫᱼᱟ ᱡᱮ ᱦᱮᱸ, ᱤᱧ ᱣᱤᱱᱟᱨ ᱠᱟᱹᱱᱟᱹᱧ ᱢᱮᱱᱛᱮ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱤᱧᱟᱹᱜ ᱱᱟᱣᱟ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱧᱮᱞᱤᱧ ᱠᱟᱱ ᱜᱮᱭᱟ ᱯᱮ ᱡᱮ ᱥᱟᱹᱛ ᱥᱟᱯᱲᱟᱣ ᱠᱟᱹᱱᱟᱹᱧ, ᱥᱟᱹᱛ ᱥᱟᱯᱲᱟᱣ ᱠᱟᱛᱮ ᱢᱤᱫ ᱥᱮᱫ ᱪᱟᱞᱟᱜ ᱠᱟᱹᱱᱟᱹᱧ᱾ ᱚᱠᱟᱛᱤᱧ ᱪᱟᱞᱟᱜ ᱠᱟᱱᱟ ᱚᱱᱟ ᱫᱚ ᱵᱟᱹᱧ ᱞᱟᱹᱭᱟ, ᱚᱱᱟ ᱫᱚ ᱥᱟᱨᱯᱨᱟᱭᱤᱡᱽ᱾ ᱪᱮᱫ ᱠᱚ ᱞᱟᱹᱭᱟ, ᱱᱚᱣᱟ ᱵᱷᱤᱰᱤᱭᱳ ᱠᱚᱱᱴᱤᱱᱤᱭᱩ ᱢᱟᱱᱮ ᱧᱮᱞ ᱤᱫᱤ ᱯᱮ, ᱮᱸᱰᱮᱠᱷᱟᱱ ᱜᱮᱯᱮ ᱵᱩᱡᱽ ᱧᱟᱢᱟ ᱡᱮ ᱚᱠᱟᱛᱤᱧ ᱪᱟᱞᱟᱜ ᱠᱟᱱᱟ᱾ ᱟᱨ ᱦᱟᱱᱮ ᱛᱟᱭᱚᱢ ᱨᱮ ᱯᱤᱥᱤ, ᱛᱟᱨᱯᱚᱨᱮ ᱢᱟᱢᱤ ᱜᱚᱲᱚᱢ ᱟᱨ ᱱᱚᱣᱟ ᱫᱷᱟᱨᱮ ᱫᱟᱫᱩ, ᱡᱚᱛᱚ ᱦᱚᱲᱞᱮ ᱪᱟᱞᱟᱜ ᱠᱟᱱᱟᱞᱮ᱾ ᱟᱨ ᱦᱟᱱᱛᱮ ᱠᱷᱚᱱᱟᱜ ᱦᱟᱸᱜ ᱫᱤᱫᱤ ᱟᱨ ᱫᱟᱫᱟ ᱠᱤᱱ ᱦᱤᱡᱩᱜ ᱠᱟᱱᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱚᱠᱟ ᱛᱮᱞᱮ ᱪᱟᱞᱟᱜ ᱠᱟᱱᱟ, ᱪᱮᱫ ᱠᱚᱞᱮ ᱪᱤᱠᱟᱹᱭᱮᱫᱟᱞᱮ᱾ ᱛᱚ ᱴᱷᱤᱠ ᱜᱮᱭᱟ᱾ ᱛᱚ ᱱᱤᱛᱚᱜ ᱫᱚ ᱴᱳᱴᱳ ᱛᱮ, ᱢᱟᱱᱮ ᱚᱲᱟᱜ ᱠᱷᱚᱱᱟᱜ ᱴᱳᱴᱳ ᱛᱮᱞᱮ ᱪᱟᱞᱟᱜ ᱠᱟᱱᱟᱞᱮ, ᱩᱛᱛᱚᱨᱯᱟᱲᱟ ᱥᱴᱮᱥᱚᱱ ᱞᱮ ᱪᱟᱞᱟᱜᱼᱟ᱾ ᱟᱨ ᱚᱸᱰᱮ ᱠᱷᱚᱱᱟᱜ ᱴᱨᱮᱱ ᱛᱮ ᱦᱟᱣᱲᱟ ᱞᱮ ᱪᱟᱞᱟᱜ ᱟᱞᱮ᱾ ᱟᱨ ᱚᱱᱛᱮ ᱫᱚ ᱜᱟᱹᱰᱤ ᱛᱮ ᱦᱟᱸᱜ ᱞᱮ ᱪᱟᱞᱟᱜ ᱟᱞᱮ᱾ ᱛᱚ ᱴᱷᱤᱠ ᱜᱮᱭᱟ, ᱦᱟᱲᱟᱢ ᱵᱩᱲᱦᱤ ᱠᱤᱱ ᱫᱩᱲᱩᱵ ᱟᱠᱟᱱᱟ ᱠᱤᱱ᱾ ᱡᱟᱦᱟᱱᱟᱜ ᱞᱟᱹᱭ ᱵᱤᱱ ᱢᱟ, ᱟᱞᱚᱵᱤᱱ ᱞᱟᱹᱭᱟ ᱚᱠᱟ ᱛᱮᱵᱚᱱ ᱪᱟᱞᱟᱜ ᱠᱟᱱᱟ᱾ ᱦᱮᱸ? ᱚᱠᱟ ᱛᱮᱵᱚᱱ ᱪᱟᱞᱟᱜ ᱠᱟᱱᱟ ᱚᱱᱟ ᱫᱚ ᱟᱞᱚᱵᱤᱱ ᱞᱟᱹᱭᱟ, ᱠᱤᱱᱛᱩ ᱪᱮᱫ ᱞᱮᱠᱟ ᱵᱤᱱ ᱟᱹᱭᱠᱟᱹᱣ ᱮᱫᱟ ᱚᱱᱟ ᱞᱟᱹᱭ ᱵᱤᱱ᱾ ᱚ, ᱦᱮᱸ, ᱟᱹᱰᱤ ᱵᱷᱟᱜᱮ ᱞᱤᱧ ᱟᱹᱭᱠᱟᱹᱣ ᱮᱫᱟ, ᱪᱟᱞᱟᱜ ᱠᱟᱱᱟᱞᱮ᱾ ᱢᱤᱫ ᱥᱮᱱ ᱞᱮ ᱪᱟᱞᱟᱜ ᱠᱟᱱᱟ᱾ ᱱᱤᱛᱚᱜ ᱫᱚ ᱵᱟᱝ, ᱚᱱᱟ ᱞᱟᱹᱜᱤᱫ ᱫᱚ ᱢᱟᱱᱮ ᱚᱠᱟ ᱛᱮᱞᱮ ᱪᱟᱞᱟᱜ ᱠᱟᱱᱟ ᱚᱱᱟ ᱧᱮᱞ ᱞᱟᱹᱜᱤᱫ ᱠᱷᱟᱱ ᱯᱩᱨᱟᱹ ᱵᱞᱚᱜ ᱧᱮᱞ ᱦᱩᱭᱩᱜᱼᱟ᱾ ᱚ, ᱦᱮᱸ, ᱚᱠᱟ ᱛᱮᱞᱮ ᱪᱟᱞᱟᱜ ᱠᱟᱱᱟ ᱚᱱᱟ ᱧᱮᱞ ᱞᱟᱹᱜᱤᱫ ᱠᱷᱟᱱ ᱯᱩᱨᱟᱹ ᱵᱞᱚᱜ ᱧᱮᱞ ᱦᱩᱭᱩᱜᱼᱟ᱾ ᱧᱮᱞ ᱯᱮ, ᱧᱮᱞ ᱛᱟᱵᱚᱱ ᱯᱮ᱾ ᱛᱚ ᱱᱤᱛᱚᱜ ᱫᱚ ᱟᱞᱮ ᱫᱚ ᱴᱮᱠᱥᱤ ᱨᱮ ᱢᱮᱱᱟᱜ ᱞᱮᱭᱟ, ᱜᱟᱹᱰᱤ ᱨᱮ᱾ ᱟᱨ ᱚᱸᱰᱮ ᱠᱷᱚᱱᱟᱜ ᱪᱮᱫ ᱠᱚ ᱞᱟᱹᱭᱟ, ᱩᱛᱛᱚᱨᱯᱟᱲᱟ ᱠᱷᱚᱱᱟᱜ ᱦᱟᱣᱲᱟ ᱞᱮ ᱦᱮᱡ ᱮᱱᱟ ᱴᱨᱮᱱ ᱛᱮ᱾ ᱴᱨᱮᱱ ᱛᱮ ᱦᱮᱡ ᱠᱟᱛᱮ ᱱᱚᱛᱮ ᱫᱚ ᱴᱮᱠᱥᱤ ᱛᱮᱞᱮ ᱪᱟᱞᱟᱜ ᱠᱟᱱᱟᱞᱮ, ᱜᱟᱹᱰᱤ ᱛᱮ᱾ ᱛᱚ ᱯᱨᱚᱪᱚᱱᱰᱚ ᱵᱷᱤᱲ ᱛᱟᱦᱮᱸ ᱠᱟᱱᱟ ᱴᱨᱮᱱ ᱨᱮ, ᱚᱱᱟ ᱦᱚᱛᱮᱡ ᱛᱮ ᱪᱮᱫ ᱠᱚ ᱞᱟᱹᱭᱟ, ᱢᱟᱱᱮ ᱡᱟᱱᱟᱞᱟ ᱠᱷᱚᱱᱟᱜ ᱴᱨᱮᱱ, ᱢᱟᱱᱮ ᱴᱨᱮᱱ ᱛᱮ ᱪᱟᱞᱟᱣ ᱚᱠᱛᱚ ᱡᱟᱱᱟᱞᱟ ᱠᱷᱚᱱᱟᱜ ᱡᱟᱦᱟᱸ ᱫᱨᱤᱥᱥᱚ ᱧᱮᱞᱚᱜ, ᱚᱱᱟ ᱟᱹᱰᱤ ᱩᱱᱟᱹᱜ ᱪᱮᱦᱨᱟ ᱫᱨᱤᱥᱥᱚ, ᱚᱱᱟ ᱦᱚᱸ ᱵᱟᱹᱧ ᱛᱩᱞᱟᱹᱣ ᱫᱟᱲᱮ ᱠᱟᱫᱟ᱾ ᱛᱚ ᱪᱮᱫ ᱟᱫᱚ, ᱚᱱᱟ ᱫᱚ ᱤᱧᱟᱹᱜ ᱫᱩᱠ᱾ ᱛᱚ ᱱᱤᱛᱚᱜ ᱦᱚᱸ ᱵᱟᱹᱧ ᱞᱟᱹᱭᱟ ᱚᱠᱟ ᱛᱮᱞᱮ ᱪᱟᱞᱟᱜ ᱠᱟᱱᱟ, ᱚᱸᱰᱮ ᱪᱟᱞᱟᱣ ᱥᱮᱴᱮᱨ ᱠᱟᱛᱮ ᱜᱮᱯᱮ ᱧᱮᱞᱟ ᱡᱮ ᱚᱠᱟ ᱛᱮᱞᱮ ᱪᱟᱞᱟᱜ ᱠᱟᱱᱟ, ᱚᱠᱟ ᱛᱮᱞᱮ ᱦᱮᱡ ᱠᱟᱱᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ ᱟᱞᱮ ᱫᱚᱞᱮ ᱪᱟᱞᱟᱣ ᱞᱮᱱ ᱜᱮ᱾ ᱥᱮᱴᱮᱨ ᱠᱟᱛᱮ ᱱᱚᱰᱮ ᱠᱟᱹᱴᱤᱡ ᱣᱮᱴᱤᱝ ᱨᱩᱢ ᱨᱮᱠᱚ ᱫᱚᱦᱚ ᱟᱠᱟᱫ ᱞᱮᱭᱟ ᱠᱚ᱾ ᱟᱨ ᱪᱮᱫ ᱠᱚ ᱞᱟᱹᱭᱟ, ᱡᱚᱢ ᱠᱚ ᱮᱢᱟᱞᱮ ᱞᱟᱹᱜᱤᱫ ᱠᱚ᱾ ᱛᱚ ᱴᱷᱤᱠ ᱜᱮᱭᱟ, ᱟᱞᱮ ᱫᱚ ᱤᱱᱡᱚᱭ ᱞᱟᱹᱜᱤᱫ ᱞᱮ ᱦᱮᱡ ᱠᱟᱱᱟ᱾ ᱟᱨ ᱩᱱᱤ ᱫᱟᱫᱟ ᱟᱹᱜᱩ ᱟᱠᱟᱫ ᱞᱮᱭᱟ ᱡᱚᱛᱚ᱾ ᱛᱚ ᱮᱠᱷᱚᱱᱳ ᱚᱵᱫᱤ ᱢᱟᱱᱮ ᱵᱷᱤᱛᱤᱨ ᱟᱹᱣᱨᱤ ᱵᱚᱞᱚᱱᱟ᱾ ᱟᱨ ᱟᱯᱮ ᱦᱚᱸ ᱱᱤᱛᱚᱜ ᱟᱹᱰᱤ ᱟᱸᱡᱚᱢ ᱞᱟᱹᱜᱤᱫ ᱟᱜᱽᱨᱚᱦᱚ ᱨᱮ ᱢᱮᱱᱟᱜ ᱯᱮᱭᱟ ᱡᱮ ᱚᱠᱟ ᱛᱮᱠᱚ ᱪᱟᱞᱟᱣ ᱠᱟᱱᱟ᱾ ᱛᱚ ᱴᱷᱤᱠ ᱜᱮᱭᱟ, ᱟᱨ ᱡᱟᱥᱴ ᱠᱟᱹᱴᱤᱡ ᱪᱟᱞᱟᱝ ᱪᱮᱫ ᱠᱚ ᱞᱟᱹᱭᱟ, ᱣᱮᱴ ᱯᱮ, ᱛᱟᱨᱯᱚᱨᱮ ᱯᱮ ᱵᱩᱡᱽ ᱟᱯᱮ ᱚᱠᱟ ᱛᱮᱞᱮ ᱦᱮᱡ ᱠᱟᱱᱟᱞᱮ᱾ ᱴᱷᱤᱠ ᱜᱮᱭᱟ ᱛᱟᱦᱚᱞᱮ᱾ ᱚᱱᱟ ᱡᱚᱢ ᱠᱚ ᱮᱢ ᱠᱟᱜ ᱞᱮᱭᱟ, ᱱᱚᱰᱮ ᱴᱤᱯᱷᱤᱱ ᱮᱢ ᱠᱟᱜ ᱞᱮᱭᱟ ᱠᱚ, ᱡᱚᱢ ᱞᱮᱜᱮᱞᱮ ᱟᱞᱮ ᱫᱚ᱾ ᱱᱚᱣᱟ ᱫᱚ ᱧᱮᱞ ᱛᱮᱜᱮ ᱵᱩᱡᱩᱜ ᱠᱟᱱᱟ ᱡᱮ ᱫᱤᱫᱤ ᱱᱟᱢᱵᱟᱨ 1 ᱥᱮᱴ ᱠᱟᱱᱟ᱾ ᱟᱨ ᱛᱮᱦᱮᱧ ᱱᱚᱰᱮ ᱫᱤᱫᱤ ᱠᱷᱮᱞ ᱦᱮᱡ ᱠᱟᱱᱟᱭ᱾ ᱛᱚ ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱯᱮ ᱢᱟ᱾ ᱤᱧ ᱫᱚ ᱫᱚᱢᱮᱧ ᱤᱱᱡᱚᱭ ᱠᱮᱫᱟ ᱮᱠᱫᱚᱢ᱾ ᱛᱚ ᱵᱩᱡᱽ ᱫᱟᱲᱮᱭᱟᱫᱟ ᱯᱮ ᱚᱠᱟᱨᱤᱧ ᱦᱮᱡ ᱠᱟᱱᱟ, ᱫᱤᱫᱤ ᱱᱟᱢᱵᱟᱨ 1᱾ ᱟᱨ ᱫᱤᱫᱤ ᱱᱟᱢᱵᱟᱨ 1 ᱨᱮ ᱫᱤᱫᱤ ᱠᱷᱮᱞᱮ ᱦᱮᱡ ᱞᱮᱱᱟ᱾ ᱟᱨ ᱪᱮᱫ ᱦᱩᱭ ᱫᱟᱲᱮᱭᱟᱜᱼᱟ ᱞᱟᱹᱭ ᱯᱮᱥᱮ? ᱡᱤᱛᱟᱹᱣ ᱠᱟᱱᱟᱭ, ᱣᱤᱱᱟᱨ ᱠᱟᱱᱟᱭ᱾ ᱛᱚ ᱩᱭ ᱫᱤ, ᱮᱭ ᱣᱤᱱᱟᱨ ᱜᱟᱨᱞᱥ, ᱮ ᱫᱤ, ᱡᱟᱦᱟᱱᱟᱜ ᱦᱟᱭ ᱛᱤᱧ ᱢᱮ᱾ ᱡᱤᱛᱟᱹᱣ ᱠᱟᱱᱟᱭ᱾ ᱟᱨ ᱪᱮᱫ ᱠᱚ ᱜᱤᱯᱷᱴ ᱦᱟᱛᱟᱣ ᱠᱟᱫᱟ ᱚᱱᱟ ᱫᱚ ᱯᱚᱨᱮ ᱛᱤᱧ ᱩᱫᱩᱜ ᱟᱯᱮᱭᱟ, ᱯᱚᱨᱮ ᱨᱮᱱᱟᱜ ᱵᱞᱚᱜ ᱨᱮ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱞᱮ ᱨᱩᱣᱟᱹᱲᱟᱞᱮ᱾ ᱱᱚᱣᱟ ᱠᱚᱫᱚ ᱡᱚᱛᱚ ᱫᱤᱫᱤᱭᱟᱜ ᱜᱤᱯᱷᱴ ᱠᱟᱱᱟ, ᱣᱤᱱᱟᱨ ᱜᱤᱯᱷᱴ᱾ ᱠᱮᱠ ᱠᱚ ᱛᱟᱦᱮᱸ ᱠᱟᱱᱟ, ᱟᱨᱚ ᱡᱚᱢᱟᱜ ᱠᱚ ᱟᱭᱢᱟ ᱠᱤᱪᱷᱩ᱾ ᱱᱚᱣᱟ ᱠᱚᱫᱚ ᱡᱚᱛᱚ ᱫᱤᱫᱤᱭᱟᱜ ᱜᱮ, ᱢᱟᱱᱮ ᱜᱤᱯᱷᱴ ᱯᱚᱨᱮ ᱱᱚᱰᱮ ᱫᱚᱠᱚ ᱪᱷᱚᱵᱤ ᱠᱚᱠᱚ ᱛᱩᱞᱟᱹᱣ ᱵᱟᱲᱟᱭ ᱠᱟᱱᱟ᱾ ᱟᱠᱚᱣᱟᱜ ᱪᱮᱫ ᱠᱚ ᱱᱤᱭᱚᱢ ᱠᱚ ᱢᱮᱱᱟᱜᱼᱟ ᱟᱨᱠᱤ, ᱪᱮᱫ ᱠᱚ ᱨᱩᱞᱥ ᱠᱟᱱ ᱛᱟᱠᱚᱣᱟ, ᱚᱱᱮ ᱚᱱᱠᱟ ᱚᱱᱟ ᱤᱭᱟᱹᱛᱮ ᱠᱚ ᱛᱩᱞᱟᱹᱣ ᱵᱟᱲᱟᱭ ᱠᱟᱱᱟ ᱠᱚ ᱪᱷᱚᱵᱤ ᱠᱚ, ᱪᱮᱫ ᱠᱚᱠᱚ ᱠᱩᱞᱤᱭᱮ ᱠᱟᱱ ᱛᱟᱦᱮᱸᱫ ᱠᱚ ᱵᱮᱥ᱾ ᱟᱨ ᱚᱱᱟ ᱡᱤᱱᱤᱥ ᱠᱚᱞᱮ ᱵᱟᱜᱟᱣ ᱵᱟᱲᱟᱭᱮᱫ ᱛᱟᱦᱮᱸᱫ ᱞᱮ᱾ ᱛᱚ ᱟᱞᱮ ᱢᱟ ᱡᱚᱛᱚ ᱫᱚᱢᱮ ᱠᱩᱥᱤ ᱠᱟᱱᱟᱞᱮ, ᱠᱟᱨᱚᱱ ᱫᱤᱫᱤ ᱯᱷᱟᱥᱴ ᱴᱟᱭᱤᱢ ᱫᱤᱫᱤ ᱱᱟᱢᱵᱟᱨ 1 ᱨᱮ ᱪᱟᱞᱟᱣ ᱠᱟᱱᱟᱭ ᱟᱨ ᱣᱤᱱᱟᱨ ᱠᱟᱛᱮ ᱦᱮᱡ ᱠᱟᱱᱟᱭ, ᱢᱟᱱᱮ ᱣᱤᱱᱟᱨ ᱮᱱᱟᱭ᱾ ᱛᱚ ᱢᱟᱱᱮ ᱟᱹᱰᱤ ᱨᱟᱹᱥᱠᱟᱹ ᱞᱮ ᱟᱹᱭᱠᱟᱹᱣᱮᱫ ᱛᱟᱦᱮᱸᱫ ᱞᱮ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱪᱮᱫ ᱠᱚ ᱞᱟᱹᱭᱟ, ᱱᱚᱜᱼᱚᱭ ᱟᱫᱚ ᱱᱤᱛᱚᱜ ᱫᱚ ᱨᱩᱣᱟᱹᱲ ᱠᱟᱱᱟᱞᱮ ᱡᱚᱛᱚ ᱜᱤᱯᱷᱴ ᱴᱤᱯᱷᱴ ᱦᱟᱛᱟᱣ ᱠᱟᱛᱮ᱾ ᱟᱨ ᱚᱱᱟ ᱫᱷᱟᱨᱮ ᱢᱟᱢᱤ ᱢᱟᱢᱟ ᱫᱚ ᱠᱟᱱᱟ, ᱵᱟᱭ ᱧᱮᱞᱚᱜ ᱠᱟᱱᱟ, ᱱᱚᱣᱟ ᱫᱷᱟᱨᱮ ᱯᱤᱥᱤ ᱢᱮᱱᱟᱭᱟ᱾ ᱛᱚ পিসি, কেমন লাগছে তোমার কথা? তোমার দিদি উইনার হয়েছে, শুধু খুব ভালো, আর কিছু নেই। খুব ভালো। ᱟᱫᱚ ᱱᱤᱛᱚᱜ ᱫᱚ ᱨᱩᱣᱟᱹᱲ ᱠᱟᱱᱟᱞᱮ ᱟᱨ ᱢᱤᱫ ᱫᱷᱟᱣ ᱫᱟᱬᱟᱱ ᱞᱮ ᱪᱟᱞᱟᱜ ᱞᱟᱹᱜᱤᱫ᱾ ᱛᱚ ᱱᱤᱛᱚᱜ ᱫᱚ ᱨᱩᱣᱟᱹᱲ ᱠᱟᱱᱟᱞᱮ, ᱨᱟᱥᱛᱟ ᱨᱮ ᱢᱮᱱᱟᱜ ᱞᱮᱭᱟ᱾ ᱟᱨ ᱵᱮᱥᱤ ᱢᱮᱛᱟᱹᱧ ᱠᱟᱱᱟ ᱧᱤᱫᱟᱹ ᱨᱮᱭᱟᱜ ᱠᱳᱞᱠᱟᱛᱟᱭ ᱩᱫᱩᱜ ᱟᱹᱧᱟ᱾ ᱮᱠᱷᱚᱱ ᱫᱚ ᱯᱨᱚᱪᱩᱨ ᱵᱷᱤᱲ, ᱟᱫᱚ ᱛᱤᱱ ᱫᱚ ᱧᱤᱫᱟᱹ ᱨᱮᱱᱟᱜ ᱠᱳᱞᱠᱟᱛᱟᱭ ᱩᱫᱩᱜ ᱟᱹᱧᱟ᱾ ᱡᱟᱜᱮ, ᱚᱱᱟ ᱫᱚ ᱯᱚᱨᱮ ᱛᱮ ᱧᱮᱞ ᱦᱩᱭᱩᱜᱼᱟ, ᱡᱩᱫᱤ ᱦᱟᱸᱜ ᱚᱠᱛᱚ ᱦᱤᱡᱩᱜᱼᱟ᱾ ᱟᱨ ᱴᱷᱤᱠ ᱜᱮᱭᱟ ᱛᱟᱦᱚᱞᱮ, ᱚᱲᱟᱜ ᱪᱟᱞᱟᱣ ᱠᱟᱛᱮ ᱮᱠᱟᱞᱛᱮ ᱧᱟᱯᱟᱢ ᱦᱩᱭᱩᱜᱼᱟ᱾ ᱵᱷᱟᱜᱮ ᱧᱮᱞ ᱦᱚᱸ ᱵᱟᱝ ᱧᱟᱢᱚᱜ ᱠᱟᱱᱟ, ᱧᱩᱛ ᱜᱮᱭᱟ ᱛᱚ᱾ ᱛᱚ ᱴᱷᱤᱠ ᱜᱮᱭᱟ ᱛᱟᱦᱚᱞᱮ, ᱪᱚᱞᱚ ᱚᱲᱟᱜ ᱪᱟᱞᱟᱣ ᱦᱩᱭ ᱞᱮᱱ ᱜᱮ, ᱚᱲᱟᱜ ᱨᱮ ᱧᱟᱯᱟᱢ ᱦᱩᱭᱩᱜ ᱠᱟᱱᱟ ᱦᱟᱸᱜ᱾ ᱞᱟᱥᱴ ᱚᱵᱫᱤ ᱚᱲᱟᱜ ᱱᱤᱛᱚᱜ ᱞᱮ ᱦᱮᱡ ᱮᱱᱟᱞᱮ᱾ ᱱᱤᱛᱚᱜ ᱵᱟᱡᱟᱜ ᱠᱟᱱᱟ 10ᱴᱟ ᱜᱟᱱ᱾ ᱚᱲᱟᱜ ᱞᱮ ᱦᱮᱡ ᱮᱱᱟ, ᱥᱮᱴᱮᱨ ᱠᱟᱱᱟᱞᱮ᱾ ᱟᱨ ᱱᱤᱛᱚᱜ ᱫᱤᱫᱤ ᱠᱮᱠ ᱮ ᱪᱤᱠᱟᱹᱭᱮᱫ ᱪᱚᱝ᱾ ᱠᱮᱢᱚᱱ ᱞᱟᱜᱽᱪᱷᱮ ᱵᱚᱞ? ᱱᱤᱛ ᱦᱚᱸ ᱵᱟᱹᱧ ᱢᱚᱱᱮᱭᱮᱫᱼᱟ ᱡᱮ ᱦᱮᱸ, ᱤᱧ ᱩᱭᱱᱟᱨ ᱠᱟᱹᱱᱟᱹᱧ ᱢᱮᱱᱛᱮ᱾ ᱟᱨ ᱡᱟᱭᱦᱳᱠ, ᱮᱱᱛᱮ ᱨᱮᱦᱚᱸ ᱩᱭᱱᱟᱨ ᱠᱟᱹᱱᱟᱹᱧ᱾ ᱟᱨ ᱱᱚᱜᱼᱚᱭ ᱠᱮᱠ ᱞᱮ ᱟᱹᱜᱩ ᱟᱠᱟᱫᱼᱟ, ᱟᱫᱚ ᱱᱚᱣᱟ ᱜᱮ ᱮᱠᱥᱯᱮᱨᱤᱢᱮᱱᱴ ᱪᱟᱞᱟᱜ ᱠᱟᱱᱟ᱾ ᱟᱨ ᱯᱨᱚᱛᱷᱚᱢ ᱜᱮ, ᱯᱨᱚᱛᱷᱚᱢ ᱪᱟᱞᱟᱣ ᱠᱟᱱᱟ, ᱯᱨᱚᱛᱷᱚᱢ ᱪᱟᱞᱟᱣ ᱯᱨᱚᱛᱷᱚᱢ ᱤᱧ ᱪᱟᱞᱟᱣ ᱠᱟᱱᱟ, ᱯᱨᱚᱛᱷᱚᱢ ᱜᱮ ᱩᱭᱱᱟᱨ ᱠᱟᱛᱮᱧ ᱦᱮᱡ ᱠᱟᱱᱟ, ᱢᱟᱱᱮ ᱚᱰᱤᱥᱚᱱ ᱪᱷᱟᱲᱟ, ᱠᱳᱱᱳ ᱚᱰᱤᱥᱚᱱ ᱵᱟᱝ ᱞᱟᱜᱟᱣ ᱠᱟᱫᱮᱭᱟ᱾ ᱪᱮᱫ ᱤᱧ ᱞᱟᱹᱭᱟ? ᱪᱮᱫ ᱦᱚᱸ ᱵᱟᱹᱧ ᱞᱟᱹᱭᱟ᱾ ᱞᱟᱠᱤ ᱜᱟᱨᱞ ᱮᱠᱫᱚᱢ᱾ ᱵᱮᱥᱤ ᱱᱚᱣᱟ ᱫᱚ ᱨᱟᱹᱥᱠᱟᱹ ᱛᱮ ᱮᱱᱮᱡ ᱫᱟᱭ᱾ ᱛᱚ ᱪᱮᱫ ᱛᱟᱦᱚᱞᱮ, ᱟᱫᱚ ᱴᱷᱤᱠ ᱜᱮᱭᱟ, ᱟᱞᱮ ᱫᱚ ᱱᱤᱛᱚᱜ ᱫᱚ ᱯᱷᱨᱮᱥ ᱵᱟᱲᱟ ᱞᱮᱱ ᱜᱮᱞᱮ, ᱠᱮᱠ ᱠᱚᱞᱮ ᱜᱮᱫᱟᱞᱮ, ᱡᱚᱢᱟᱞᱮ᱾ ᱟᱨ ᱫᱚ ᱯᱩᱨᱟᱹ ᱮᱱᱟᱨᱡᱤ ᱞᱚᱥ ᱪᱟᱵᱟ ᱟᱠᱟᱱᱟ, ᱵᱚᱦᱚᱜ ᱠᱚ ᱦᱟᱹᱥᱩ ᱠᱟᱱᱟ᱾ ᱛᱚ ᱴᱷᱤᱠ ᱜᱮᱭᱟ ᱛᱟᱦᱚᱞᱮ ᱢᱟ, ᱟᱨ ᱪᱮᱫ ᱤᱧ ᱞᱟᱹᱭᱟ, ᱢᱩᱪᱟᱹᱫ ᱨᱮ ᱱᱤᱭᱟᱹᱜᱤᱧ ᱞᱟᱹᱭᱟ, ᱡᱩᱫᱤ ᱱᱚᱣᱟ ᱵᱷᱤᱰᱤᱭᱳ ᱯᱮ ᱠᱩᱥᱤ ᱠᱟᱫᱤᱧᱟ, ᱛᱟᱦᱚᱞᱮ ᱟᱹᱰᱤ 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 ᱜᱟᱱ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ ᱛᱤᱱᱟᱹᱜ ᱜᱟᱱ ᱯᱮ ᱠᱩᱥᱤ ᱠᱟᱫᱟ, ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱡᱚᱦᱟᱨ, ᱴᱟᱴᱟ, ᱜᱩᱰ ᱱᱟᱭᱤᱴ᱾